ᱢᱮᱪᱮᱫᱟ ᱠᱟᱱᱟ, ᱢᱮᱪᱮᱫᱟ᱾ ᱢᱮᱪᱮᱫᱟ? ᱦᱮᱸ᱾ ᱚ, ᱢᱮᱪᱮᱫᱟ᱾ ᱯᱟᱸᱥᱠᱩᱲᱟ, ᱚᱱᱟ ᱠᱚ ᱵᱟᱝ? ᱦᱮᱸ, ᱦᱮᱸ, ᱯᱟᱸᱥᱠᱩᱲᱟ᱾ ᱡᱟᱹᱯᱤᱫ ᱥᱟᱱᱟᱭᱮᱫ ᱢᱮᱭᱟ ᱵᱟᱝ? ᱪᱮᱫ ᱪᱮᱫ ᱠᱚ ᱮᱢ ᱠᱟᱜ ᱢᱮᱭᱟ? ᱱᱚᱜᱼᱚᱭ ᱪᱟᱫᱚᱨ, ᱵᱮᱰᱥᱤᱴ ᱮᱢ ᱠᱟᱜᱼᱟ ᱠᱚ᱾ ᱛᱚ, ᱵᱷᱩᱲᱤ ᱢᱮ ᱟᱫᱚ᱾ ᱢᱤᱫᱴᱟᱝ ᱫᱚᱧ ᱵᱷᱩᱲᱤ ᱠᱟᱜᱼᱟ᱾ ᱵᱷᱩᱲᱤ ᱢᱮ ᱟᱫᱚ, ᱚᱱᱟ ᱪᱤᱠᱟᱹ? ᱛᱚ ᱴᱷᱤᱠ ᱟᱪᱷᱮ, ᱱᱚᱣᱟ ᱜᱤᱧ ᱵᱷᱩᱲᱤᱭᱮᱫᱼᱟ, ᱵᱟᱨᱭᱟ ᱠᱚ ᱮᱢ ᱠᱟᱜ ᱞᱤᱧᱟ᱾ ᱱᱚᱜᱼᱚ ᱱᱚᱝᱠᱟ ᱠᱟᱛᱮ ᱱᱚᱣᱟ ᱫᱚ ᱡᱟ ᱫᱤᱱ ᱛᱮᱭᱟᱜ ᱛᱟᱭ ᱡᱚᱛᱚ ᱪᱤᱴᱟᱹ ᱠᱚᱨᱟ ᱜᱮᱭᱟ᱾ ᱣᱟᱣ, ᱢᱤᱫᱴᱟᱝ, ᱢᱤᱫᱴᱟᱝ, ᱵᱟᱨᱭᱟ᱾ ᱢᱤᱫᱴᱟᱝ ᱫᱚ ᱟᱴᱮᱫᱟ, ᱢᱤᱫᱴᱟᱝ ᱫᱚ ᱩᱭᱩᱱᱟ᱾ ᱦᱳᱭ, ᱦᱳᱭ, ᱦᱳᱭ᱾ ᱟᱨ ᱠᱚᱢᱵᱚᱞ᱾ ᱛᱟᱨᱯᱚᱨᱮ ᱱᱚᱜᱼᱚᱭ ᱵᱟᱞᱤᱥ᱾ ᱱᱚᱝᱠᱟ ᱮᱥᱤ ᱛᱮ ᱪᱟᱞᱟᱜ ᱯᱮ, ᱮᱱᱠᱷᱟᱱ ᱱᱩᱱᱟᱹᱜ ᱜᱟᱱ ᱥᱩᱵᱤᱫᱷᱟ ᱯᱮ ᱧᱟᱢᱟ᱾ ᱱᱚᱜᱼᱚᱭ ᱛᱟᱨᱟᱝ ᱠᱚᱢᱵᱚᱞ᱾ ᱟᱹᱰᱤ ᱪᱮᱦᱨᱟ, ᱟᱹᱰᱤ ᱱᱟᱯᱟᱭᱟ᱾ ᱟᱹᱰᱤ ᱩᱞᱜᱩᱢ ᱥᱟᱺᱦᱤᱡ ᱡᱟᱹᱯᱤᱫ ᱦᱩᱭᱩᱜ ᱠᱟᱛᱮ ᱪᱟᱞᱟᱜ ᱦᱩᱭᱩᱜᱼᱟ᱾ ᱛᱮᱦᱮᱧ ᱫᱚ ᱡᱚᱢ ᱵᱤ ᱠᱟᱛᱮ ᱟᱫᱚ ᱱᱤᱛᱚᱜ ᱫᱚ ᱡᱟᱹᱯᱤᱫ ᱦᱩᱭᱩᱜᱼᱟ᱾ ᱡᱚᱢ ᱵᱤ ᱠᱟᱛᱮ ᱱᱚᱜᱼᱚᱭ ᱧᱮᱞᱮᱫ ᱜᱮᱭᱟ ᱯᱮ ᱪᱟᱨᱤᱫᱤᱠ ᱵᱩᱨᱩ ᱥᱩᱱᱥᱟᱱ ᱡᱟᱹᱯᱤᱫ ᱱᱤᱛᱚᱜ ᱫᱚ ᱡᱟᱹᱯᱤᱫ ᱦᱩᱭᱩᱜᱼᱟ᱾ ᱡᱟᱹᱥᱛᱤ ᱨᱚᱲ ᱦᱚᱸ ᱵᱟᱠᱚ ᱨᱚᱲ ᱦᱚᱪᱚᱣᱟᱜᱼᱟ᱾ ᱵᱟᱵᱟ, ᱪᱮᱫ ᱮᱢ ᱪᱟᱦᱟᱵ ᱠᱮᱫ?